ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱵᱷᱮᱠᱥᱤᱱ ᱦᱟᱛᱟᱣ ᱤᱧ ᱪᱟᱞᱟᱜ ᱠᱟᱱᱟ, ᱛᱟᱭ ᱢᱚᱱᱮ ᱠᱤᱫᱟᱹᱧ ᱟᱯᱮ ᱪᱮᱫᱟᱜ ᱤᱧ ᱵᱟᱫ ᱯᱮᱭᱟ᱾ ᱛᱚ ᱤᱧ ᱨᱮᱱ ᱯᱷᱮᱢᱤᱞᱤ ᱢᱮᱢᱵᱟᱨ ᱠᱟᱱᱟ ᱯᱮ, ᱛᱟᱭ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱶ ᱦᱚᱸᱧ ᱥᱮᱭᱟᱨ ᱠᱟᱜ ᱞᱮᱜᱮ᱾ ᱟᱨ ᱤᱧ ᱫᱚᱢᱮ ᱵᱚᱛᱚᱨᱤᱧ ᱵᱩᱡᱷᱟᱹᱣᱮᱫᱼᱟ, ᱛᱮᱦᱮᱧ ᱯᱷᱟᱨᱥᱴ ᱰᱳᱡᱽ ᱠᱟᱱᱟ᱾ ᱛᱚ ᱮᱢᱱᱤ ᱛᱮᱜᱮ ᱤᱧᱡᱮᱠᱥᱚᱱ ᱤᱧ ᱵᱚᱛᱚᱨᱟᱜ ᱜᱮᱭᱟ, ᱛᱟᱨ ᱢᱚᱫᱽᱫᱷᱮ ᱥᱟᱸᱦᱮᱫ ᱦᱚᱸ ᱵᱟᱹᱧ ᱫᱟᱲᱮᱭᱟᱜ ᱠᱟᱱᱟ, ᱢᱟᱱᱮ ᱮᱛᱚ ᱵᱚᱛᱚᱨᱤᱧ ᱵᱩᱡᱷᱟᱹᱣᱮᱫᱼᱟ᱾ ᱛᱚ ᱱᱚᱜᱼᱚᱭ ᱱᱤᱛᱚᱜ ᱡᱚᱛᱚ ᱦᱚᱲᱞᱮ ᱥᱟᱹᱛ ᱦᱩᱭ ᱠᱟᱱᱟ, ᱱᱤᱛᱚᱜ ᱞᱮ ᱩᱰᱩᱠᱚᱜ ᱞᱟᱹᱜᱤᱫᱼᱟ ᱵᱷᱮᱠᱥᱤᱱ ᱦᱟᱛᱟᱣ᱾ ᱛᱚ ᱪᱚᱞᱚ ᱚᱸᱰᱮ ᱜᱮᱵᱚᱱ ᱧᱟᱯᱟᱢᱟ᱾ ᱡᱟᱭᱦᱳᱠ, ᱛᱚ ᱟᱹᱰᱤ ᱵᱚᱛᱚᱨᱤᱧ ᱵᱩᱡᱷᱟᱹᱣᱮᱫᱼᱟ᱾ ᱟᱹᱰᱤ ᱡᱚᱛᱚ ᱦᱚᱲ ᱠᱚ ᱦᱟᱛᱟᱣ ᱠᱟᱜᱼᱟ ᱯᱨᱟᱭ ᱜᱮ, ᱠᱤᱱᱛᱩ ᱩᱱᱠᱩ ᱧᱮᱞ ᱛᱮᱜᱮ ᱟᱨᱚ ᱥᱟᱦᱚᱥ ᱠᱟᱹᱡ ᱵᱟᱹᱲᱛᱤᱜ ᱠᱟᱱᱟ ᱵᱷᱮᱠᱥᱤᱱ ᱦᱟᱛᱟᱣ ᱨᱮᱱᱟᱜ᱾ ᱛᱚ ᱟᱯᱮ ᱦᱟᱛᱟᱣ᱾ ᱡᱟᱦᱟᱸᱭ ᱠᱚ ᱵᱷᱮᱠᱥᱤᱱ ᱵᱟᱵᱚᱱ ᱦᱟᱛᱟᱣ ᱟᱠᱟᱫ, ᱚᱵᱚᱥᱥᱳᱭ ᱵᱚᱱ ᱦᱟᱛᱟᱣ ᱢᱟ, ᱱᱚᱣᱟ ᱫᱚ ᱱᱤᱡᱮᱨᱟᱜ ᱵᱷᱟᱜᱮ ᱞᱟᱹᱜᱤᱫ ᱜᱮ ᱠᱟᱱᱟ᱾ ᱛᱚ ᱚᱱᱟ ᱠᱷᱟᱹᱛᱤᱨ ᱛᱮᱜᱮ ᱟᱞᱮ ᱦᱚᱸ ᱦᱟᱛᱟᱣ ᱦᱩᱭᱩᱜ ᱠᱟᱱᱟ᱾ ᱛᱚ ᱡᱚᱛᱚ ᱦᱚᱲ ᱵᱷᱟᱜᱮ ᱞᱟᱹᱜᱤᱫ ᱜᱮ ᱠᱟᱱᱟ᱾ ᱛᱚ ᱱᱚᱜᱼᱚᱭ ᱛᱟᱞᱟᱝ ᱛᱮᱦᱮᱧ ᱯᱷᱟᱨᱥᱴ ᱰᱳᱡᱽ ᱟᱞᱮᱭᱟᱜ, ᱢᱟᱱᱮ ᱦᱟᱛᱟᱣ ᱨᱮᱱᱟᱜ ᱰᱮᱴ ᱠᱟᱱᱟ, ᱢᱟᱱᱮ ᱵᱷᱮᱠᱥᱤᱱ ᱨᱮᱱᱟᱜ᱾ ᱛᱚ ᱴᱷᱤᱠ ᱟᱪᱷᱮ, ᱪᱚᱞᱚ᱾ ᱱᱚᱣᱟ ᱧᱮᱞ ᱫᱟᱲᱮᱭᱟᱜ ᱠᱟᱱ ᱜᱮᱭᱟ ᱵᱚᱱ, ᱢᱟᱥᱠ ᱵᱟᱠᱷᱟᱱ ᱱᱳ ᱮᱱᱴᱨᱤ᱾ ᱛᱚ ᱢᱟᱥᱠ ᱫᱚ ᱦᱚᱨᱚᱜ ᱦᱩᱭᱩᱜ ᱜᱮᱭᱟ᱾ ᱛᱚ ᱧᱮᱞ ᱱᱩᱭ ᱛᱟᱞᱟᱝ ᱯᱟᱹᱪᱷᱞᱟᱹ ᱨᱮ᱾ ᱛᱚ ᱪᱚᱞᱚ ᱵᱚᱱ᱾ ᱱᱚᱜᱼᱚᱭ ᱛᱟᱞᱟᱝ ᱜᱟᱹᱰᱤ ᱩᱰᱩᱠ ᱠᱮᱜᱼᱟ, ᱱᱤᱛᱚᱜ ᱫᱚ ᱞᱟᱦᱟᱜ ᱠᱟᱱᱟᱞᱮ᱾ ᱪᱮᱫ ᱞᱮᱠᱟᱢ ᱵᱩᱡᱮᱫᱼᱟ ᱵᱷᱮᱠᱥᱤᱱ? ᱡᱟᱦᱟᱸ ᱞᱮᱠᱟᱧ ᱵᱩᱡᱮᱫ ᱛᱟᱦᱮᱸᱫ, ᱚᱱᱠᱟ ᱫᱚ ᱵᱟᱝ᱾ ᱵᱚᱛᱚᱨ ᱮᱱᱟ, ᱦᱟᱹᱥᱩ? ᱪᱤᱨᱤᱡ ᱪᱤᱨᱤᱡ ᱠᱟᱛᱮ, ᱱᱟᱥᱮᱱᱟᱜ ᱪᱤᱨᱤᱡ ᱥᱟᱺᱦᱤᱡ ᱦᱟᱹᱥᱩ᱾ ᱱᱤᱛᱚᱜ ᱤᱧ ᱟᱲᱟᱜ ᱜᱤᱰᱤ ᱠᱟᱜ᱾ ᱚᱠᱟ ᱠᱚ ᱠᱷᱚᱛᱤ ᱮᱱᱟ ᱛᱚ? ᱵᱟᱝ, ᱵᱟᱝ, ᱚᱱᱟ ᱦᱚᱸ ᱴᱷᱤᱠ ᱜᱮᱭᱟ, ᱵᱟᱠᱷᱟᱱ